ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱟᱛᱳ ᱨᱮᱱ ᱥᱟᱥᱚᱱ ᱵᱮᱵᱚᱥᱛᱷᱟ ᱪᱟᱞᱟᱣ ᱠᱚᱫᱚ ᱚᱠᱚᱭ ᱠᱚ ᱠᱟᱱᱟ ᱠᱚ᱾ ᱫᱮᱞᱟ ᱵᱚᱱ ᱛᱚᱵᱮ ᱚᱱᱟ ᱜᱮᱵᱚᱱ ᱧᱮᱞ ᱞᱮᱜᱮ᱾ ᱟᱛᱳ ᱨᱮᱱ ᱥᱟᱥᱚᱱ ᱵᱮᱵᱚᱥᱛᱷᱟ ᱪᱟᱞᱟᱣ ᱠᱚᱫᱚ ᱱᱩᱠᱩ ᱠᱚ ᱠᱟᱱᱟ ᱠᱚ: ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ, ᱱᱟᱭᱠᱮ, ᱠᱩᱰᱟᱹᱢ ᱱᱟᱭᱠᱮ, ᱜᱚᱰᱮᱛ, ᱵᱷᱚᱫᱨᱚᱢ, ᱞᱟᱥᱮᱨ ᱴᱮᱸᱜᱚᱡ, ᱞᱟᱥᱮᱨ ᱥᱟᱲ᱾ ᱱᱩᱠᱩ ᱠᱚ ᱠᱟᱱ ᱜᱮᱭᱟ ᱠᱚ ᱟᱵᱚᱨᱮᱱ ᱥᱟᱥᱚᱱ ᱵᱮᱵᱚᱥᱛᱷᱟ ᱪᱟᱞᱟᱣ ᱠᱚᱫᱚ᱾ ᱢᱮᱱᱠᱷᱟᱱ ᱡᱟᱦᱟᱸ SPT act ᱠᱟᱹᱱᱩᱱ ᱡᱟᱦᱟᱸ ᱠᱤᱛᱟᱹᱵ ᱠᱟᱱᱟ, ᱚᱱᱟ ᱨᱮᱫᱚ ᱞᱟᱥᱮᱨ ᱴᱮᱸᱜᱚᱡ ᱟᱨ ᱞᱟᱥᱮᱨ ᱥᱟᱲ ᱫᱚ ᱚᱱᱟ ᱨᱮᱫᱚ ᱩᱱᱠᱤᱱ ᱫᱚ ᱵᱟᱹᱱᱩᱜ ᱠᱤᱱᱟᱹ᱾ ᱢᱟᱱᱮ ᱵᱷᱚᱫᱨᱚᱢ ᱦᱟᱹᱵᱤᱡ ᱜᱮ, ᱢᱟᱱᱮ ᱟᱴ ᱜᱚᱴᱟᱝ ᱜᱮ ᱚᱱᱟ ᱨᱮᱫᱚ ᱦᱮᱱᱟᱜ ᱠᱚᱣᱟ᱾ ᱢᱮᱱᱠᱷᱟᱱ ᱱᱩᱠᱤᱱ ᱦᱚᱸ ᱟᱵᱚᱨᱮᱱ ᱥᱚᱢᱟᱡᱽ ᱨᱮ ᱠᱟᱹᱢᱤ ᱞᱮᱠᱟᱱ ᱦᱚᱲ ᱠᱟᱱ ᱜᱮᱭᱟ ᱠᱤᱱ ᱱᱩᱠᱤᱱ ᱫᱚ᱾ ᱚᱱᱟ ᱫᱚ ᱞᱟᱦᱟ ᱥᱮᱫ ᱵᱚᱱ ᱧᱮᱞᱟ ᱦᱟᱸᱜ᱾ ᱫᱮᱞᱟ ᱵᱚᱱ ᱱᱤᱛᱚᱜ ᱫᱚ ᱱᱩᱠᱩ ᱠᱚᱣᱟᱜ ᱯᱷᱮᱰᱟᱛ ᱠᱟᱛᱷᱟ ᱵᱚᱱ ᱧᱮᱞ ᱞᱮᱜᱮ᱾ ᱢᱟᱹᱡᱷᱤ ᱫᱚ ᱚᱠᱚᱭ ᱠᱟᱱᱟ? ᱟᱛᱳ ᱨᱮᱱ ᱠᱷᱟᱢ ᱠᱷᱩᱱᱴᱤ ᱠᱟᱱᱟᱭ᱾ ᱢᱟᱹᱡᱷᱤ ᱨᱮᱱ ᱜᱚᱲᱚᱭᱤᱡ ᱫᱚ ᱚᱠᱚᱭ ᱠᱟᱱᱟ? ᱯᱟᱨᱟᱱᱤᱠ᱾ ᱢᱟᱹᱡᱷᱤᱭᱟᱜ ᱠᱟᱹᱢᱤ ᱫᱚ ᱪᱮᱫ ᱠᱟᱱᱟ? ᱟᱛᱳ ᱨᱮᱱᱟᱜ ᱡᱚᱛᱚ ᱢᱟᱹᱞᱤ ᱢᱟᱢᱞᱟᱭ ᱧᱮᱞ ᱛᱚᱨᱟᱣᱟ᱾ ᱟᱨ ᱢᱟᱹᱡᱷᱤ ᱨᱮᱱ ᱯᱤᱭᱳ ᱫᱚ ᱚᱠᱚᱭ ᱠᱟᱱ ᱛᱟᱭᱟ? ᱜᱚᱰᱮᱛ ᱠᱟᱱ ᱛᱟᱭᱟᱭ᱾ ᱡᱚᱜᱽ ᱢᱟᱹᱡᱷᱤ᱾ ᱡᱚᱜᱽ ᱢᱟᱹᱡᱷᱤ ᱫᱚ ᱟᱛᱳ ᱠᱚᱲᱟ ᱠᱩᱲᱤ ᱠᱚᱭ ᱜᱩᱯᱤ ᱠᱚᱣᱟ, ᱥᱟᱶᱛᱮ ᱵᱟᱯᱞᱟ ᱵᱤᱦᱟᱹ ᱠᱚᱨᱮ ᱠᱟᱢᱮ ᱛᱚᱨᱟᱣᱟ᱾ ᱚᱱᱠᱟᱜᱮ ᱡᱚᱜᱽ ᱢᱟᱹᱡᱷᱤ ᱨᱮᱱ ᱜᱚᱲᱚᱭᱤᱡ ᱫᱚ ᱚᱠᱚᱭ ᱠᱟᱱ ᱛᱟᱭᱟ? ᱡᱚᱜᱽ ᱯᱟᱨᱟᱱᱤᱠ᱾ ᱱᱟᱭᱠᱮ᱾ ᱱᱟᱭᱠᱮ ᱫᱚ ᱟᱛᱳ ᱵᱚᱸᱜᱟ ᱵᱩᱨᱩᱭ ᱫᱮᱵᱟ ᱥᱮᱵᱟ ᱠᱚᱣᱟ, ᱢᱟᱱᱮ ᱩᱱᱤ ᱫᱚ ᱵᱚᱸᱜᱟ ᱵᱩᱨᱩᱭ ᱫᱮᱵᱟ ᱥᱮᱵᱟ ᱠᱚᱣᱟ᱾ ᱟᱨ ᱱᱟᱭᱠᱮ ᱨᱮᱱ ᱜᱚᱲᱚᱭᱤᱡ ᱫᱚ ᱚᱠᱚᱭ ᱠᱟᱱ ᱛᱟᱭᱟ? ᱱᱟᱭᱠᱮ ᱨᱮᱱ ᱜᱚᱲᱚᱭᱤᱡ ᱫᱚ ᱠᱩᱰᱟᱹᱢ ᱱᱟᱭᱠᱮ ᱠᱟᱱ ᱛᱟᱭᱟ᱾ ᱱᱩᱠᱩ ᱠᱟᱱ ᱜᱮᱭᱟ ᱠᱚ ᱟᱵᱚᱨᱮᱱ ᱥᱟᱥᱚᱱ ᱵᱮᱵᱚᱥᱛᱷᱟ ᱪᱟᱞᱟᱣ ᱠᱚᱫᱚ, ᱡᱟᱦᱟᱸ ᱥᱮᱫᱟᱭ ᱠᱷᱚᱱ ᱡᱟᱦᱟᱸ ᱟᱹᱨᱤ ᱪᱟᱞᱟᱣ ᱟᱹᱜᱩᱜ ᱠᱟᱱ, ᱚᱱᱟ ᱜᱮᱠᱚ ᱱᱤᱛ ᱠᱚ ᱛᱚᱨᱟᱣ ᱟᱹᱜᱩᱭᱮᱫ ᱠᱟᱱ ᱛᱟᱵᱚᱱᱟ᱾ ᱢᱮᱱᱠᱷᱟᱱ ᱱᱤᱛ ᱠᱟᱛᱮ ᱥᱚᱢᱚᱭ ᱨᱮ ᱡᱟᱦᱟᱸ ᱞᱮᱠᱟ ᱛᱚᱨᱟᱣ ᱨᱮᱱᱟᱜ ᱫᱚᱨᱠᱟᱨ ᱠᱟᱱᱟ, ᱡᱮᱢᱚᱱ ᱥᱚᱢᱟᱡᱽ ᱨᱮ ᱪᱮᱫ ᱞᱮᱠᱟ ᱩᱛᱱᱟᱹᱣ ᱨᱟᱠᱟᱵᱚᱜᱼᱟ, ᱚᱱᱠᱟ ᱱᱤᱛ ᱦᱟᱹᱵᱤᱡ ᱵᱟᱝ ᱩᱛᱱᱟᱹᱣ ᱨᱟᱠᱟᱵᱚᱜ ᱠᱟᱱᱟ᱾ ᱱᱤᱛ ᱠᱟᱛᱮ ᱥᱚᱢᱚᱭ ᱨᱮᱫᱚ ᱟᱛᱳ ᱴᱚᱞᱟ ᱨᱮ ᱜᱟᱞᱢᱟᱨᱟᱣ ᱫᱚᱨᱠᱟᱨ, ᱦᱟᱥᱟ ᱪᱮᱫ ᱞᱮᱠᱟ ᱵᱟᱧᱪᱟᱣ ᱫᱚᱨᱠᱟᱨ, ᱵᱷᱟᱥᱟ, ᱡᱟᱹᱛᱤ, ᱫᱷᱚᱨᱚᱢ ᱠᱚ ᱵᱟᱧᱪᱟᱣ ᱫᱚᱨᱠᱟᱨ᱾ ᱱᱤᱛ ᱠᱟᱛᱮ ᱥᱚᱢᱚᱭ ᱨᱮᱫᱚ ᱩᱛᱱᱟᱹᱣ ᱫᱚᱨᱠᱟᱨ ᱠᱟᱱᱟ ᱱᱤᱛ ᱠᱟᱛᱮ ᱫᱚ᱾ ᱢᱮᱱᱠᱷᱟᱱ ᱱᱩᱠᱩ ᱠᱚ ᱢᱩᱫᱽᱨᱮ ᱱᱤᱛ ᱠᱟᱛᱮ ᱥᱚᱢᱚᱭ ᱨᱮᱫᱚ ᱯᱮᱭᱟ ᱜᱮ ᱠᱟᱹᱢᱤ ᱨᱮ ᱡᱟᱹᱥᱛᱤ ᱠᱚ ᱡᱚᱯᱲᱟᱣᱮᱫ ᱠᱚᱣᱟ, ᱢᱟᱹᱡᱷᱤ ᱟᱨ ᱡᱚᱜᱽ ᱢᱟᱹᱡᱷᱤ ᱟᱨ ᱱᱟᱭᱠᱮ᱾ ᱡᱟᱦᱟᱱᱟᱜ ᱢᱟᱹᱞᱤ ᱢᱟᱢᱞᱟ ᱨᱮᱜᱮ ᱱᱩᱠᱩ ᱜᱮ ᱡᱟᱹᱥᱛᱤ ᱠᱚ ᱦᱚᱦᱚ ᱜᱚᱫ ᱠᱚᱣᱟ᱾ ᱱᱩᱭ ᱡᱚᱜᱽ ᱢᱟᱹᱡᱷᱤ ᱜᱮ ᱡᱟᱦᱟᱱᱟᱜ ᱜᱟᱞᱢᱟᱨᱟᱣ ᱠᱚᱨᱮ ᱠᱚ ᱦᱚᱦᱚᱭᱟ ᱡᱟᱹᱥᱛᱤ ᱫᱚ, ᱡᱟᱦᱟᱱᱟᱜ ᱜᱮ ᱜᱟᱞᱢᱟᱨᱟᱣ ᱦᱩᱭᱩᱜ, ᱩᱱᱤ ᱜᱮᱠᱚ ᱦᱚᱦᱚ ᱜᱚᱫ ᱮᱭᱟ᱾ ᱢᱮᱱᱠᱷᱟᱱ ᱟᱵᱚᱣᱟᱜ ᱡᱟᱦᱟᱸ ᱥᱤᱥᱴᱮᱢ ᱠᱟᱱᱟ, ᱚᱱᱟ ᱥᱤᱥᱴᱮᱢ ᱞᱮᱠᱟ ᱛᱮᱫᱚ ᱱᱚᱣᱟ ᱫᱚ ᱵᱟᱝ ᱠᱟᱱᱟ᱾ ᱫᱮᱞᱟ ᱵᱚᱱ ᱚᱱᱟ ᱥᱤᱥᱴᱮᱢ ᱜᱮᱵᱚᱱ ᱧᱮᱞ ᱞᱮᱜᱮ᱾ ᱟᱛᱳ ᱨᱮ ᱡᱟᱦᱟᱱᱟᱜ ᱢᱟᱹᱞᱤ ᱢᱟᱢᱞᱟ ᱦᱩᱭᱱᱟ, ᱡᱮᱢᱚᱱ ᱠᱚᱲᱟ ᱠᱩᱲᱤ ᱢᱟᱢᱞᱟ ᱦᱩᱭᱱᱟ, ᱛᱚ ᱚᱱᱟ ᱨᱮᱫᱚ ᱞᱟᱥᱮᱨ ᱴᱮᱸᱜᱚᱡ ᱟᱨ ᱞᱟᱥᱮᱨ ᱥᱟᱲ, ᱚᱱᱟ ᱫᱚ ᱚᱠᱚᱭ ᱠᱤᱱ ᱞᱟᱹᱭᱟ? ᱱᱩᱠᱤᱱ ᱫᱚ ᱡᱚᱜᱽ ᱢᱟᱹᱡᱷᱤ ᱠᱤᱱ ᱞᱟᱹᱭᱟ᱾ ᱡᱚᱜᱽ ᱢᱟᱹᱡᱷᱤ ᱫᱚ ᱚᱠᱚᱭ ᱞᱟᱹᱭᱟ? ᱡᱚᱜᱽ ᱯᱟᱨᱟᱱᱤᱠ ᱮ ᱞᱟᱹᱭᱟ᱾ ᱟᱨ ᱡᱚᱜᱽ ᱯᱟᱨᱟᱱᱤᱠ ᱟᱨ ᱡᱚᱜᱽ ᱢᱟᱹᱡᱷᱤ ᱱᱚᱣᱟ ᱠᱤᱱ ᱟᱪᱟᱨ ᱵᱤᱪᱟᱹᱨᱟ, ᱱᱩᱠᱤᱱ ᱵᱚᱞᱮ ᱪᱮᱫ ᱞᱮᱠᱟ ᱞᱟᱹᱭ ᱫᱚᱨᱠᱟᱨ ᱥᱮ ᱵᱟᱝ ᱞᱟᱹᱭ ᱫᱚᱨᱠᱟᱨ᱾ ᱡᱩᱫᱤ ᱵᱟᱝ ᱥᱟᱢᱵᱲᱟᱜ ᱠᱟᱱ ᱠᱷᱟᱡ ᱛᱚ ᱠᱤᱱ ᱞᱟᱹᱭᱟ ᱚᱠᱚᱭ ᱴᱷᱮᱡ? ᱜᱚᱰᱮᱛ᱾ ᱟᱨ ᱜᱚᱰᱮᱛ ᱫᱚ ᱚᱠᱚᱭ ᱴᱷᱮᱡ ᱞᱟᱹᱭᱟ? ᱢᱟᱹᱡᱷᱤ ᱴᱷᱮᱡ ᱞᱟᱹᱭᱟ᱾ ᱱᱚᱜᱼᱚᱭ ᱱᱚᱝᱠᱟᱱᱟᱜ ᱱᱚᱣᱟ ᱫᱚ ᱥᱤᱥᱴᱮᱢ ᱠᱟᱱᱟ᱾ ᱟᱨ ᱡᱩᱫᱤ ᱮᱴᱟᱜᱟᱱ ᱢᱟᱹᱞᱤ ᱢᱟᱢᱞᱟ ᱛᱟᱦᱮᱱᱟ, ᱡᱟᱦᱟᱱᱟᱜ ᱚᱱᱠᱟᱱᱟᱜ ᱮᱴᱟᱜᱟᱱ ᱵᱟᱯᱞᱟ ᱵᱤᱦᱟᱹ ᱪᱷᱟᱰᱟ ᱮᱴᱟᱜᱟᱱ ᱢᱟᱹᱞᱤ ᱢᱟᱢᱞᱟ ᱛᱟᱦᱮᱱᱟ, ᱚᱱᱟ ᱨᱮᱫᱚ ᱚᱠᱚᱭ ᱠᱤᱱ ᱞᱟᱹᱭᱟ? ᱞᱟᱥᱮᱨ ᱴᱮᱸᱜᱚᱡ ᱟᱨ ᱞᱟᱥᱮᱨ ᱥᱟᱲ ᱫᱚ ᱱᱩᱭ ᱫᱚ ᱜᱚᱰᱮᱛ ᱠᱤᱱ ᱞᱟᱹᱭᱟ᱾ ᱟᱨ ᱜᱚᱰᱮᱛ ᱫᱚ ᱢᱟᱹᱡᱷᱤ ᱞᱟᱹᱭᱟ᱾ ᱟᱨ ᱱᱩᱠᱩ ᱠᱚᱠᱚ ᱟᱪᱟᱨ ᱵᱤᱪᱟᱹᱨᱟ ᱱᱚᱣᱟ ᱨᱮ ᱪᱮᱫ ᱞᱮᱠᱟ ᱜᱟᱞᱢᱟᱨᱟᱣ ᱨᱮᱱᱟᱜ ᱨᱟᱭ ᱢᱤᱫᱴᱮᱡ ᱮᱢᱚᱜᱚᱜᱼᱟ᱾ ᱚᱱᱟ ᱨᱮᱫᱚ ᱯᱟᱨᱟᱱᱤᱠ ᱡᱟᱦᱟᱸ ᱠᱟᱱᱟᱭ, ᱯᱟᱨᱟᱱᱤᱠ ᱫᱚ ᱟᱹᱰᱤ ᱜᱟᱹᱠᱷᱩᱲᱟᱱ ᱦᱚᱲᱮ ᱛᱟᱦᱮᱱᱟ ᱠᱟᱱᱟ, ᱡᱟᱦᱟᱸ ᱫᱚ ᱛᱩᱞᱟᱹ ᱯᱟᱹᱭᱞᱟᱹ ᱠᱟᱛᱮ ᱢᱤᱫᱴᱮᱡ ᱨᱟᱭ ᱮ ᱮᱢᱚᱜᱼᱟ᱾ ᱟᱨ ᱥᱮᱫ ᱵᱟᱞᱟ ᱦᱚᱲ ᱫᱚ ᱠᱟᱱᱟᱭ, ᱩᱱᱤ ᱫᱚ ᱠᱟᱛᱷᱟ ᱨᱮ ᱡᱚᱯᱲᱟᱜᱼᱟ, ᱩᱱᱤ ᱫᱚ ᱵᱷᱚᱫᱨᱚᱢ ᱠᱟᱱᱟᱭ ᱩᱱᱤ ᱫᱚ᱾ ᱛᱮᱦᱮᱧᱟᱜ ᱵᱷᱤᱰᱤᱭᱳ ᱨᱮᱫᱚ ᱱᱚᱜᱼᱚᱭ ᱱᱚᱝᱠᱟ ᱵᱚᱱ ᱧᱮᱞ ᱠᱮᱫᱟ᱾ ᱡᱟᱦᱟᱸ ᱛᱤᱱᱟᱹᱜ ᱵᱚᱱ ᱵᱟᱰᱟᱭ ᱞᱮᱫ, ᱵᱟᱵᱚᱱ ᱵᱟᱰᱟᱭ ᱞᱮᱫ, ᱱᱚᱣᱟ ᱠᱚᱢᱮᱱᱴ ᱵᱚᱠᱥ ᱨᱮ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱥᱟᱱᱟᱢ ᱠᱚ ᱡᱚᱦᱟᱨ᱾